ᱢᱟᱨᱟᱝ ᱦᱚᱯᱚᱱ ᱜᱮ ᱟᱹᱠᱤᱱ ᱧᱩᱛᱩᱢ ᱦᱟᱺᱰᱤ ᱟᱨ ᱵᱚᱸᱜᱟ ᱯᱤᱴᱷᱟᱹ ᱵᱚᱸᱜᱟ ᱠᱮᱫ ᱛᱟᱭᱱᱚᱢ ᱟᱜᱼᱥᱟᱨ ᱪᱟᱲᱦᱟᱣ ᱠᱟᱛᱮ ᱩᱱᱠᱤᱱ ᱫᱚᱠᱚ ᱵᱮᱡᱷᱟ ᱛᱩᱧ ᱜᱚᱡ ᱞᱮᱫ ᱠᱤᱱᱟ᱾ ᱟᱪᱪᱷᱟ, ᱟᱪᱪᱷᱟ᱾ ᱯᱩᱭᱞᱩ ᱟᱠᱚᱭᱤᱡ ᱵᱟᱦᱟ ᱜᱟᱲ ᱠᱷᱚᱱ ᱦᱮᱡ ᱟᱠᱟᱱ ᱢᱟᱨᱟᱝ ᱦᱚᱯᱚᱱ ᱜᱮ ᱟᱹᱠᱤᱱ ᱧᱩᱛᱩᱢ ᱦᱟᱺᱰᱤ ᱟᱨ ᱵᱚᱸᱜᱟ ᱯᱤᱴᱷᱟᱹᱭ ᱵᱚᱸᱜᱟ ᱠᱮᱫ ᱛᱟᱭᱱᱚᱢ ᱵᱩᱭᱞᱟᱹᱝ ᱥᱟᱨ ᱯᱩᱨᱩᱵ ᱯᱚᱪᱷᱤᱢ ᱩᱛᱛᱚᱨ ᱫᱚᱠᱷᱤᱱ ᱦᱟᱣᱟ ᱟᱹᱪᱩᱨ ᱠᱟᱛᱮ, ᱢᱮᱫ ᱡᱟᱹᱯᱤᱫ ᱠᱟᱛᱮ ᱡᱟᱱᱟᱢ ᱟᱭᱳ ᱴᱷᱮᱱ ᱥᱟᱨ ᱫᱚᱭ ᱛᱮᱨᱟᱝ ᱞᱮᱫᱼᱟ᱾ ᱟᱪᱪᱷᱟ᱾ ᱚᱱᱟᱛᱮ ᱞᱚᱵᱤᱨ ᱫᱚᱵᱚᱱ ᱢᱮᱛᱟᱜᱟᱜ ᱠᱟᱱᱟ᱾ ᱟᱪᱪᱷᱟ, ᱟᱪᱪᱷᱟ᱾ ᱡᱚᱠᱷᱚᱱ ᱟᱠᱚᱭᱤᱡ ᱩᱱ ᱡᱚᱦᱚᱜ ᱠᱟᱹᱭ ᱮᱨᱟ ᱠᱚ ᱵᱷᱮᱡᱟ ᱞᱮᱫᱮᱭᱟ, ᱟᱨ ᱚᱱᱟ ᱨᱮᱱᱟᱜ ᱢᱟᱱᱚᱛ ᱢᱟᱱᱟᱣ ᱜᱮ ᱟᱵᱚ ᱦᱚᱸ ᱱᱤᱛᱚᱜ ᱥᱟᱠᱨᱟᱛ ᱯᱟᱨᱟᱵᱽ ᱨᱮ ᱠᱟᱭᱨᱟ ᱫᱟᱨᱮ ᱫᱚᱵᱚᱱ ᱵᱷᱮᱡᱟᱭᱮᱫᱼᱟ᱾ ᱦᱮᱸ᱾ ᱟᱨ ᱩᱱ ᱡᱚᱦᱚᱜ ᱢᱟᱨᱟᱝ ᱦᱚᱯᱚᱱ ᱫᱚ ᱟᱵᱚ ᱠᱚ ᱛᱟᱞᱟᱨᱮ ᱢᱟᱹᱡᱷᱤ ᱵᱟᱵᱟ ᱞᱮᱠᱟᱛᱮ ᱢᱮᱱᱟᱭᱟ᱾ ᱟᱨ ᱚᱱᱟ ᱨᱮᱜᱮ ᱥᱟᱠᱨᱟᱛ ᱯᱟᱨᱟᱵᱽ ᱠᱟᱭᱨᱟ ᱫᱟᱨᱮ ᱢᱟᱹᱡᱷᱤ ᱵᱟᱵᱟ ᱜᱮ ᱯᱩᱭᱞᱩ ᱛᱮᱫᱚ ᱯᱩᱨᱩᱵ ᱯᱚᱪᱷᱤᱢ ᱩᱛᱛᱚᱨ ᱫᱚᱠᱷᱤᱱ ᱦᱟᱣᱟ ᱟᱹᱪᱩᱨ ᱠᱟᱛᱮ ᱢᱮᱫ ᱡᱟᱹᱯᱤᱫ ᱠᱟᱛᱮ ᱵᱮᱡᱷᱟ ᱫᱚᱭ ᱛᱩᱧᱟ᱾ ᱚᱱᱟ ᱛᱟᱭᱱᱚᱢ ᱛᱮ ᱡᱚᱛᱚ ᱦᱚᱲ ᱛᱮᱵᱚᱱ ᱵᱮᱡᱷᱟᱭᱟ᱾ ᱦᱳᱭ᱾ ᱚᱱᱟ ᱛᱟᱭᱱᱚᱢ ᱯᱮ ᱠᱷᱟᱹᱲᱤᱡ ᱵᱚᱱ ᱢᱟᱜ ᱠᱷᱟᱹᱲᱤᱡᱟ, ᱡᱟᱦᱟᱸ ᱠᱩᱧ ᱠᱚ ᱢᱟᱜ ᱠᱷᱟᱹᱲᱤᱡ ᱞᱮᱫ ᱠᱤᱱᱟ᱾ ᱡᱟᱦᱟᱸ ᱠᱩᱧ ᱠᱚ ᱢᱟᱜ ᱠᱷᱟᱹᱲᱤᱡ ᱞᱮᱫ ᱠᱤᱱᱟ, ᱵᱤᱨ ᱛᱮ ᱨᱟᱠᱟᱵ ᱠᱟᱛᱮ ᱠᱚ ᱞᱚ ᱛᱚᱨᱚᱡ ᱞᱮᱫ ᱠᱤᱱᱟ᱾ ᱦᱳᱭ᱾ ᱚᱱᱮ ᱚᱱᱟ ᱨᱮᱱᱟᱜ ᱢᱟᱱᱚᱛ ᱢᱟᱱᱟᱣ ᱜᱮ ᱟᱵᱚ ᱫᱚ ᱢᱟᱜᱽ ᱵᱚᱸᱜᱟ ᱢᱟᱜᱽ ᱯᱚᱨᱚᱵᱽ ᱞᱮᱠᱟᱛᱮ ᱵᱚᱱ ᱢᱟᱱᱚᱛ ᱢᱟᱱᱟᱣᱮᱫᱼᱟ᱾ ᱟᱪᱪᱷᱟ, ᱟᱪᱪᱷᱟ᱾ ᱩᱱᱠᱤᱱ ᱫᱚ ᱵᱤᱨ ᱵᱩᱨᱩ ᱨᱟᱠᱟᱵ ᱠᱟᱛᱮ ᱠᱚ ᱞᱚ ᱛᱚᱨᱚᱡ ᱞᱮᱫ ᱠᱤᱱᱟ᱾ ᱟᱨ ᱚᱱᱟ ᱨᱮᱜᱮ ᱟᱵᱚ ᱦᱚᱸ ᱢᱟᱜᱽ ᱵᱚᱸᱜᱟ ᱢᱟᱜᱽ ᱯᱚᱨᱚᱵᱽ ᱨᱮ ᱵᱤᱨ ᱵᱩᱨᱩ ᱫᱚᱵᱚᱱ ᱟᱛᱟᱨ ᱪᱮᱬᱮᱭᱟ᱾ ᱟᱪᱪᱷᱟ᱾ ᱟᱨ ᱡᱟᱦᱟᱸ ᱥᱟᱜᱟᱲ ᱛᱮᱠᱚ ᱚᱨ ᱤᱫᱤ ᱞᱮᱫ ᱠᱤᱱᱟ, ᱚᱱᱮ ᱚᱱᱟ ᱥᱟᱜᱟᱲ ᱜᱮ ᱟᱵᱚ ᱦᱚᱸ ᱢᱟᱜᱽ ᱵᱚᱸᱜᱟ ᱢᱟᱜᱽ ᱯᱚᱨᱚᱵᱽ ᱨᱮᱵᱚᱱ ᱚᱨ ᱨᱩᱣᱟᱹᱲᱟ᱾ ᱦᱳᱭ᱾ ᱟᱨ ᱚᱱᱮ ᱚᱱᱟᱜᱮ ᱠᱤᱬᱤᱡ ᱠᱚᱬᱮᱡ ᱥᱟᱰᱮᱭᱟ᱾ ᱟᱪᱪᱷᱟ, ᱟᱪᱪᱷᱟ᱾ ᱟᱫᱚ ᱟᱠᱚᱭᱤᱡ ᱵᱟᱦᱟ ᱜᱟᱲ ᱠᱷᱚᱱ ᱢᱟᱨᱟᱝ ᱦᱚᱯᱚᱱ ᱠᱚ ᱱᱮᱣᱛᱟ ᱟᱹᱜᱩ ᱞᱮᱫᱮᱭᱟ᱾ ᱚᱱᱟ ᱠᱷᱟᱹᱛᱤᱨ ᱜᱮ ᱟᱵᱚ ᱦᱚᱸ ᱱᱚᱣᱟ ᱢᱟᱜᱽ ᱢᱟᱥ ᱨᱮ ᱯᱮᱲᱟ ᱯᱟᱲᱟ ᱫᱚᱵᱚᱱ ᱱᱮᱣᱛᱟ ᱵᱟᱨᱛᱮᱭᱮᱫ ᱠᱚᱣᱟ᱾ ᱱᱮᱛᱟᱨ ᱢᱟᱜᱽ ᱢᱟᱥ ᱠᱚ ᱵᱟᱠᱚ ᱤᱭᱟᱹ, ᱱᱮᱛᱟᱨ ᱫᱚ ᱯᱟᱛᱟ ᱠᱚ ᱠᱷᱚᱡ ᱠᱟᱱᱟ᱾ ᱟᱞᱮ ᱱᱚᱣᱟ ᱵᱟᱵᱚ ᱡᱚᱲᱟ ᱯᱷᱮᱰ ᱫᱤᱱ ᱫᱚ ᱯᱟᱛᱟ ᱜᱮᱠᱚ ᱠᱷᱚᱡᱟ᱾ ᱟᱫᱚ? ᱢᱟᱜᱽ ᱢᱟᱥ ᱫᱚᱞᱮ ᱵᱟᱝᱟ, ᱯᱟᱛᱟ ᱨᱮᱜᱮ ᱱᱟᱦᱟᱜ ᱞᱮ ᱪᱟᱞᱟᱜᱼᱟ᱾ ᱦᱳᱭ, ᱟᱫᱚ ᱡᱚᱠᱷᱚᱱ ᱦᱟᱸᱜ ᱩᱱᱠᱤᱱ ᱫᱚ ᱵᱤᱨ ᱵᱩᱨᱩ ᱨᱟᱠᱟᱵ ᱠᱟᱛᱮ ᱠᱚ ᱞᱚ ᱛᱚᱨᱚᱡ ᱞᱮᱫ ᱠᱤᱱᱟ, ᱩᱱᱠᱤᱱ ᱫᱚᱠᱚ ᱵᱟᱨᱚᱱ ᱞᱮᱫ ᱠᱤᱱᱟ, ᱟᱹᱛᱩ ᱵᱟᱦᱮᱨ ᱨᱮᱠᱚ ᱚᱲᱟᱜᱟᱜ ᱠᱤᱱᱟ᱾ ᱦᱳᱭ᱾ ᱟᱨ ᱟᱹᱠᱤᱱ ᱫᱚᱠᱚ ᱱᱤᱢ ᱰᱷᱟᱹᱨᱣᱟᱹᱜᱟᱜ ᱠᱤᱱ ᱛᱟᱦᱮᱸᱫ᱾ ᱟᱪᱪᱷᱟ, ᱟᱪᱪᱷᱟ᱾ ᱛᱤᱱ ᱡᱚᱦᱚᱜ ᱠᱚ ᱟᱛᱟᱨ ᱛᱚᱨᱚᱡ ᱞᱮᱫ ᱠᱤᱱᱟ,